ᱡᱚᱦᱟᱨ᱾ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱵᱮᱥᱨᱟ, ᱪᱚᱬᱮ, ᱯᱟᱣᱨᱤᱭᱟ, ᱜᱚᱸᱰᱣᱟᱨ ᱠᱚᱣᱟᱜ ᱠᱷᱩᱸᱴ᱾ ᱵᱷᱤᱰᱤᱭᱳ ᱠᱚ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱫᱮᱞᱟ ᱵᱚᱱ ᱛᱚᱵᱮ ᱵᱷᱤᱰᱤᱭᱳ ᱵᱚᱱ ᱮᱦᱚᱵ ᱞᱮᱜᱮ᱾ ᱵᱮᱥᱨᱟ ᱠᱚᱣᱟᱜ ᱠᱷᱩᱸᱴ, 1 ᱱᱚᱢᱵᱚᱨ ᱨᱮᱵᱚᱱ ᱧᱮᱞ ᱧᱟᱢ ᱮᱫᱟ ᱡᱟᱹᱛ ᱵᱮᱥᱨᱟ, 2 ᱱᱚᱢᱵᱚᱨ ᱨᱮ ᱥᱟᱫᱟ ᱵᱮᱥᱨᱟ, 3 ᱱᱚᱢᱵᱚᱨ ᱪᱟᱛᱚᱢ ᱵᱮᱥᱨᱟ, 4 ᱱᱚᱢᱵᱚᱨ ᱥᱚᱱᱟ ᱵᱮᱥᱨᱟ, 5 ᱱᱚᱢᱵᱚᱨ ᱵᱚᱸᱜᱟ ᱵᱮᱥᱨᱟ, 6 ᱱᱚᱢᱵᱚᱨ ᱴᱤᱠᱟᱹ ᱵᱮᱥᱨᱟ, 7 ᱱᱚᱢᱵᱚᱨ ᱠᱟᱲᱟ ᱵᱮᱥᱨᱟ, 8 ᱱᱚᱢᱵᱚᱨ ᱵᱟᱭᱟᱨ ᱵᱮᱥᱨᱟ, 9 ᱱᱚᱢᱵᱚᱨ ᱵᱷᱤᱸᱫᱟᱹᱲ ᱵᱮᱥᱨᱟ, 10 ᱱᱚᱢᱵᱚᱨ ᱠᱟᱲᱟ ᱵᱮᱥᱨᱟ, 11 ᱱᱚᱢᱵᱚᱨ ᱠᱟᱹᱦᱩ ᱵᱮᱥᱨᱟ, 12 ᱱᱚᱢᱵᱚᱨ ᱥᱟᱸᱜᱮ ᱵᱮᱥᱨᱟ, 13 ᱱᱚᱢᱵᱚᱨ ᱜᱤᱫᱤ ᱵᱮᱥᱨᱟ, 14 ᱱᱚᱢᱵᱚᱨ ᱜᱚᱲᱟ ᱵᱮᱥᱨᱟ, 15 ᱱᱚᱢᱵᱚᱨ ᱦᱟᱺᱰᱤ ᱵᱮᱥᱨᱟ, 16 ᱱᱚᱢᱵᱚᱨ ᱡᱩᱜᱤ ᱵᱮᱥᱨᱟ, 17 ᱱᱚᱢᱵᱚᱨ ᱥᱤᱸᱜᱟᱲ ᱵᱮᱥᱨᱟ, 18 ᱱᱚᱢᱵᱚᱨ ᱵᱚᱸᱜᱟ ᱪᱟᱛᱚᱢ ᱵᱮᱥᱨᱟ, 19 ᱱᱚᱢᱵᱚᱨ ᱪᱟᱨᱮᱡ ᱵᱮᱥᱨᱟ᱾ ᱪᱚᱬᱮ ᱠᱚᱣᱟᱜ ᱠᱷᱩᱸᱴ, 1 ᱱᱚᱢᱵᱚᱨ ᱨᱮᱵᱚᱱ ᱧᱮᱞ ᱧᱟᱢ ᱮᱫᱟ ᱥᱟᱫᱟ ᱪᱚᱬᱮ, 2 ᱱᱚᱢᱵᱚᱨ ᱨᱮ ᱢᱟᱹᱡᱷᱤ ᱠᱷᱤᱞᱤ ᱪᱚᱬᱮ, 3 ᱱᱚᱢᱵᱚᱨ ᱱᱟᱹᱭ ᱠᱷᱤᱞᱤ ᱪᱚᱬᱮ, 4 ᱱᱚᱢᱵᱚᱨ ᱠᱟᱲᱟ ᱪᱚᱬᱮ, 5 ᱱᱚᱢᱵᱚᱨ ᱥᱚᱱᱟ ᱪᱚᱬᱮ, 6 ᱱᱚᱢᱵᱚᱨ ᱦᱟᱺᱰᱤ ᱪᱚᱬᱮ, 7 ᱱᱚᱢᱵᱚᱨ ᱛᱩᱲᱠᱩ ᱪᱚᱬᱮ, 8 ᱱᱚᱢᱵᱚᱨ ᱴᱤᱠᱟᱹ ᱪᱚᱬᱮ, 9 ᱱᱚᱢᱵᱚᱨ ᱵᱤᱴᱚᱞ ᱪᱚᱬᱮ, 10 ᱱᱚᱢᱵᱚᱨ ᱦᱟᱱᱛᱮ ᱪᱚᱬᱮ, 11 ᱱᱚᱢᱵᱚᱨ ᱪᱟᱸᱫᱽᱱᱟ ᱪᱚᱬᱮ, 12 ᱱᱚᱢᱵᱚᱨ ᱜᱤᱫᱤ ᱪᱚᱬᱮ᱾ ᱯᱟᱣᱨᱤᱭᱟ ᱠᱚᱣᱟᱜ ᱠᱷᱩᱸᱴ, 1 ᱱᱚᱢᱵᱚᱨ ᱨᱮ ᱢᱮᱱᱟᱜᱼᱟ ᱡᱟᱹᱛ ᱯᱟᱣᱨᱤᱭᱟ, 2 ᱱᱚᱢᱵᱚᱨ ᱨᱮ ᱢᱟᱹᱡᱷᱤ ᱠᱷᱤᱞᱤ ᱯᱟᱣᱨᱤᱭᱟ, 3 ᱱᱚᱢᱵᱚᱨ ᱱᱟᱭᱠᱮ ᱠᱷᱤᱞᱤ ᱯᱟᱣᱨᱤᱭᱟ, 4 ᱱᱚᱢᱵᱚᱨ ᱥᱟᱫᱟ ᱯᱟᱣᱨᱤᱭᱟ, 5 ᱱᱚᱢᱵᱚᱨ ᱡᱩᱜᱤ ᱯᱟᱣᱨᱤᱭᱟ, 6 ᱱᱚᱢᱵᱚᱨ ᱵᱤᱴᱚᱞ ᱯᱟᱣᱨᱤᱭᱟ, 7 ᱱᱚᱢᱵᱚᱨ ᱛᱩᱲᱠᱩ ᱯᱟᱣᱨᱤᱭᱟ, 8 ᱱᱚᱢᱵᱚᱨ ᱪᱟᱱᱫᱩ ᱯᱟᱣᱨᱤᱭᱟ, 9 ᱱᱚᱢᱵᱚᱨ ᱠᱮᱸᱫᱣᱟᱨ ᱯᱟᱣᱨᱤᱭᱟ, 10 ᱱᱚᱢᱵᱚᱨ ᱨᱚᱜ ᱞᱩᱛᱩᱨ ᱯᱟᱣᱨᱤᱭᱟ, 11 ᱱᱚᱢᱵᱚᱨ ᱦᱟᱺᱰᱤ ᱯᱟᱣᱨᱤᱭᱟ, 12 ᱱᱚᱢᱵᱚᱨ ᱚᱵᱚᱨ ᱯᱟᱣᱨᱤᱭᱟ᱾ ᱜᱚᱸᱰᱣᱟᱨ ᱠᱚᱣᱟᱜ ᱠᱷᱩᱸᱴ, 1 ᱱᱚᱢᱵᱚᱨ ᱨᱮ ᱦᱮᱱᱟᱜᱼᱟ ᱥᱟᱫᱟ ᱜᱚᱸᱰᱣᱟᱨ, 2 ᱱᱚᱢᱵᱚᱨ ᱨᱮ ᱢᱟᱹᱡᱷᱤ ᱠᱷᱤᱞᱤ ᱜᱚᱸᱰᱣᱟᱨ, 3 ᱱᱚᱢᱵᱚᱨ ᱱᱟᱭᱠᱮ ᱠᱷᱤᱞᱤ ᱜᱚᱸᱰᱣᱟᱨ, 4 ᱱᱚᱢᱵᱚᱨ ᱥᱤᱫᱩᱯ ᱜᱚᱸᱰᱣᱟᱨ, 5 ᱱᱚᱢᱵᱚᱨ ᱥᱚᱱᱟ ᱜᱚᱸᱰᱣᱟᱨ, 6 ᱱᱚᱢᱵᱚᱨ ᱨᱚᱜ ᱞᱩᱛᱩᱨ ᱜᱚᱸᱰᱣᱟᱨ, 7 ᱱᱚᱢᱵᱚᱨ ᱪᱟᱸᱫᱽᱱᱟ ᱜᱚᱸᱰᱣᱟᱨ, 8 ᱱᱚᱢᱵᱚᱨ ᱜᱤᱫᱤ ᱜᱚᱸᱰᱣᱟᱨ, 9 ᱱᱚᱢᱵᱚᱨ ᱛᱩᱲᱠᱩ ᱜᱚᱸᱰᱣᱟᱨ, 10 ᱱᱚᱢᱵᱚᱨ ᱴᱤᱠᱟᱹ ᱜᱚᱸᱰᱣᱟᱨ, 11 ᱱᱚᱢᱵᱚᱨ ᱠᱟᱲᱟ ᱜᱚᱸᱰᱣᱟᱨ, 12 ᱱᱚᱢᱵᱚᱨ ᱡᱟᱹᱛ ᱜᱚᱸᱰᱣᱟᱨ᱾